ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱴᱟᱭᱤᱯ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱥᱟᱱᱛᱟᱲᱤ ᱥᱟᱶᱦᱮᱫ ᱨᱮᱱ ᱯᱳᱭᱞᱳ ᱥᱟᱱᱛᱟᱲᱤ ᱚᱱᱚᱬᱦᱤᱭᱟᱹ ᱫᱚ ᱚᱠᱚᱭᱮ ᱛᱟᱦᱮᱸ ᱞᱮᱠᱷᱟᱜ ᱠᱟᱱᱟ? ᱛᱮᱞᱟ ᱯᱟᱹᱣᱩᱞ ᱡᱩᱡᱷᱟᱹᱨ ᱥᱚᱨᱮᱱ, ᱯᱩᱛᱷᱤ ᱧᱩᱛᱩᱢ ᱵᱟᱦᱟ ᱰᱟᱹᱞᱩᱣᱟᱹ᱾ ᱯᱟᱛᱟ ᱮᱱᱮᱡ ᱫᱚ ᱯᱩᱭᱞᱩ ᱚᱠᱚᱭᱮ ᱮᱦᱚᱵ ᱞᱮᱫᱟ? ᱛᱮᱞᱟ ᱦᱟᱯᱲᱟᱢ ᱠᱚ ᱵᱤᱫᱟᱹᱞ ᱨᱮ ᱥᱤᱠᱟᱹᱨ ᱫᱤᱥᱚᱢ ᱨᱟᱡᱟ ᱦᱚᱲ ᱠᱚ ᱢᱤᱫ ᱠᱚ ᱞᱟᱹᱜᱤᱫ ᱯᱟᱛᱟ ᱮᱱᱮᱡ ᱠᱚ ᱮᱦᱚᱵ ᱞᱮᱫᱟ᱾ ᱥᱟᱹᱫᱷᱩ ᱨᱟᱢᱪᱟᱸᱫᱽ ᱢᱩᱨᱢᱩ ᱨᱮᱱ ᱯᱩᱭᱞᱩ ᱨᱩᱥᱤᱠᱟ ᱪᱮᱞᱟ ᱦᱟᱜ ᱧᱩᱛᱩᱢ ᱫᱚ ᱪᱮᱫ? ᱛᱮᱞᱟ ᱠᱟᱹᱱᱦᱩ ᱦᱟᱲᱟᱢ᱾ ᱤᱱᱟᱹ ᱛᱟᱭᱚᱢ ᱡᱷᱚᱛᱚ ᱠᱷᱚᱱ ᱞᱟᱦᱟᱛᱮ ᱢᱟᱹᱡᱷᱤ ᱯᱟᱨᱜᱟᱱᱟ ᱠᱚ ᱢᱟᱹᱱ ᱞᱮᱠᱟᱛᱮ ᱫᱟᱹᱦᱲᱤ ᱞᱩᱜᱽᱲᱤᱡ ᱫᱚ ᱚᱠᱚᱭ ᱥᱟᱦᱮᱵᱮ ᱪᱟᱞ ᱟᱫ ᱠᱚ ᱛᱟᱦᱮᱸᱫ? ᱛᱮᱞᱟ ᱪᱤᱞᱤᱢᱤᱞᱤ ᱥᱟᱦᱮᱵᱽ, ᱚᱜᱟᱥᱴ ᱠᱞᱤᱵᱞᱮᱱᱰ, 1780 ᱥᱟᱞ ᱨᱮ᱾ ᱨᱟᱸᱪᱤ ᱠᱷᱚᱱ ᱥᱮᱨᱢᱟ ᱟᱲᱟᱝ ᱥᱟᱱᱛᱟᱲᱤ ᱛᱮ ᱯᱩᱭᱞᱩ ᱛᱤᱱᱟᱹᱜ ᱥᱟᱞ ᱨᱮ ᱮᱦᱚᱵ ᱞᱮᱱᱟ? ᱛᱮᱞᱟ 1964 ᱥᱟᱞ ᱨᱮ᱾ ᱵᱟᱨᱛᱟ ᱟᱨ ᱚᱱᱚᱬᱦᱮ ᱟᱫᱤᱛᱛᱚ ᱢᱤᱛᱨᱚ ᱥᱟᱱᱛᱷᱟᱞᱤ ᱢᱟᱹᱡᱷᱤ ᱵᱷᱟᱵᱤ ᱩᱪᱷᱟᱹᱱ ᱟᱠᱟᱱᱟ᱾ ᱴᱟᱴᱟ ᱡᱟᱢᱥᱮᱫᱽᱯᱩᱨ ᱠᱷᱚᱱ ᱥᱮᱨᱢᱟ ᱟᱲᱟᱝ ᱥᱟᱱᱛᱟᱲᱤ ᱛᱮ ᱯᱩᱭᱞᱩ ᱛᱤᱱᱟᱹᱜ ᱥᱟᱞ ᱨᱮ ᱩᱪᱷᱟᱹᱱ ᱟᱠᱟᱱᱟ? ᱛᱮᱞᱟ 1990 ᱥᱟᱞ ᱨᱮ ᱯᱩᱭᱞᱩ ᱩᱪᱷᱟᱹᱱ ᱮᱦᱚᱵ ᱟᱠᱟᱱᱟ᱾ ᱠᱳᱞᱠᱟᱛᱟ ᱥᱮᱨᱢᱟ ᱟᱲᱟᱝ ᱠᱚ ᱠᱷᱚᱱ ᱥᱟᱱᱛᱟᱲᱤ ᱟᱠᱷᱲᱟ ᱫᱤᱱᱟᱹᱢ ᱜᱮ 6ᱴᱟ 5 ᱴᱤᱲᱤᱡ ᱠᱷᱚᱱ 6ᱴᱟ 35 ᱴᱤᱲᱤᱡ ᱦᱟᱹᱵᱤᱡ ᱫᱚ ᱛᱤᱥ ᱠᱷᱚᱱ ᱮᱦᱚᱵ ᱟᱠᱟᱱᱟ? ᱛᱮᱞᱟ 15/8/1975 ᱥᱟᱞ ᱠᱷᱚᱱ ᱮᱦᱚᱵ ᱟᱠᱟᱱᱟ᱾ ᱠᱳᱞᱠᱟᱛᱟ ᱥᱟᱺᱜᱤᱧ ᱧᱮᱱᱮᱞᱚᱢ ᱥᱟᱱᱛᱟᱲᱤ ᱛᱮ ᱯᱩᱭᱞᱩ ᱛᱤᱥ ᱫᱟᱣ ᱮ ᱧᱟᱢ ᱞᱮᱫᱼᱟ ᱟᱨ ᱥᱟᱯᱲᱮᱫ ᱫᱚ ᱚᱠᱚᱭ? ᱛᱮᱞᱟ 12/8/1997 ᱥᱟᱞ, ᱥᱟᱯᱲᱮᱫ ᱫᱚ ᱜᱳᱯᱤᱱᱟᱛᱷ ᱥᱚᱨᱮᱱ᱾ ᱟᱠᱟᱥᱵᱟᱱᱤ ᱠᱳᱞᱠᱟᱛᱟ ᱥᱟᱱᱛᱟᱲᱤ ᱟᱠᱷᱲᱟ ᱨᱮ 5 ᱴᱤᱲᱤᱡ ᱨᱮᱱᱟᱜ ᱠᱷᱚᱵᱚᱨ ᱩᱪᱷᱟᱹᱱ ᱫᱚ ᱛᱤᱥ ᱠᱷᱚᱱ ᱮᱦᱚᱵ ᱞᱮᱱᱟ? ᱛᱮᱞᱟ 30/11/1975 ᱥᱟᱞ ᱠᱷᱚᱱ᱾ ᱨᱟᱢᱫᱟᱥ ᱴᱩᱰᱩ ᱨᱟᱹᱥᱠᱟᱹ ᱦᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱛᱤᱱᱟᱹᱜ ᱥᱟᱞ ᱨᱮ ᱯᱩᱭᱞᱩ ᱪᱷᱟᱯᱟ ᱥᱚᱫᱚᱨ ᱞᱮᱫᱟᱭ? ᱛᱮᱞᱟ 1894 ᱥᱟᱞ ᱨᱮ ᱪᱷᱟᱯᱟ ᱥᱚᱫᱚᱨ ᱞᱮᱱᱟ᱾ ᱥᱟᱨᱚᱫᱟ ᱯᱨᱚᱥᱟᱫᱽ ᱠᱤᱥᱠᱩ ᱛᱤᱠᱤᱱᱟᱜ ᱯᱩᱭᱞᱩ ᱯᱩᱛᱷᱤ ᱫᱚ ᱚᱠᱟ? ᱛᱮᱞᱟ ᱵᱷᱩᱨᱠᱟᱹ ᱤᱯᱤᱞ, 1953 ᱥᱟᱞ᱾ ᱥᱚᱝᱥᱟᱨ ᱯᱷᱮᱸᱫᱽ ᱯᱩᱛᱷᱤ ᱫᱚ ᱛᱤᱱᱟᱹᱜ ᱥᱟᱞ ᱨᱮ ᱪᱷᱟᱯᱟ ᱞᱮᱱᱟ ᱟᱨ ᱚᱠᱚᱭᱟᱜ ᱚᱞ ᱠᱟᱱᱟ? ᱛᱮᱞᱟ 1982 ᱥᱟᱞ, ᱥᱟᱹᱫᱷᱩ ᱨᱟᱢᱪᱟᱸᱫᱽ ᱢᱩᱨᱢᱩ᱾ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩ ᱫᱚ ᱯᱩᱭᱞᱩ ᱛᱮ ᱪᱮᱫ ᱯᱩᱛᱷᱤ ᱚᱞ ᱞᱮᱫᱟᱭ ᱟᱨ ᱛᱤᱥ? ᱛᱮᱞᱟ ᱦᱚᱲ ᱥᱮᱨᱮᱧ, 1936 ᱥᱟᱞ ᱨᱮ᱾ ᱯᱩᱭᱞᱩ ᱛᱮ ᱦᱩᱞ ᱟᱲᱟᱝ ᱫᱚ ᱚᱠᱚᱭᱮ ᱟᱲᱟᱝ ᱞᱮᱫᱟ ᱟᱨ ᱛᱤᱱᱟᱹᱜ ᱥᱟᱞ ᱨᱮ? ᱛᱮᱞᱟ ᱥᱤᱫᱷᱩ ᱠᱟᱹᱱᱦᱩ ᱛᱤᱠᱤᱱ, 1855 ᱥᱟᱞ ᱨᱮ᱾ ᱯᱩᱭᱞᱩ ᱛᱮ ᱯᱩᱞᱟᱹᱜᱟᱱ ᱫᱚ ᱚᱠᱚᱭ ᱢᱟᱱᱚᱛᱟᱱ ᱜᱚᱢᱠᱮ ᱚᱞ ᱟᱠᱟᱫᱟᱭ ᱟᱨ ᱯᱩᱛᱷᱤ ᱨᱮᱱᱟᱜ ᱧᱩᱛᱩᱢ ᱫᱚ ᱪᱮᱫ? ᱛᱮᱞᱟ ᱢᱟᱹᱱ ᱠᱚᱭᱮᱞ ᱯᱚᱧᱪᱟᱱᱚᱱ ᱢᱟᱨᱟᱱᱰᱤ, ᱯᱩᱛᱷᱤ ᱨᱮᱱᱟᱜ ᱧᱩᱛᱩᱢ ᱫᱚ ᱜᱟᱛᱮ ᱟᱲᱟᱝ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱵᱷᱤᱰᱤᱭᱳ ᱨᱮ ᱢᱤᱫᱴᱮᱱ ᱞᱟᱭᱤᱠ ᱮᱢ ᱫᱚ ᱟᱞᱚᱯᱮ ᱦᱤᱲᱤᱧ ᱛᱟᱵᱚᱱᱟ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱞᱟᱹᱜᱤᱫ ᱫᱚ ᱥᱟᱹᱜᱩᱱ ᱡᱚᱦᱟᱨ᱾